ᱫᱮ, ᱤᱭᱟᱹ ᱵᱚ ᱡᱚᱢᱟ᱾ ᱪᱮᱫ? ᱯᱟᱯᱲᱤ ᱠᱚ ᱛᱟᱵᱚᱱ, ᱪᱮᱫ ᱠᱚ ᱟᱹᱜᱩ ᱠᱟᱱᱟ ᱡᱚᱢᱟᱜ, ᱞᱟᱹᱰᱩ ᱠᱚ, ᱞᱟᱹᱰᱩ ᱠᱚᱵᱚ ᱡᱚᱢᱟ᱾ ᱟᱨ ᱵᱟᱡᱟᱨ ᱠᱚᱨᱮ ᱦᱚᱸ ᱛᱮᱦᱮᱧ ᱫᱚ ᱥᱚᱠᱛᱚ ᱞᱮ ᱡᱚᱢ ᱟᱠᱟᱫ ᱞᱟᱹᱰᱩ ᱠᱚᱫᱚ᱾ ᱪᱮᱫᱟᱜ ᱥᱮ ᱤᱭᱟᱹ ᱛᱮᱦᱮᱧ ᱜᱮ ᱞᱟᱥᱴ ᱫᱤᱱ ᱛᱟᱞᱮ᱾ ᱟᱨ ᱛᱮᱦᱮᱧ ᱜᱮ, ᱜᱟᱯᱟ ᱢᱮᱭᱟᱝ ᱠᱷᱚᱡ ᱥᱩᱱᱩᱢ ᱡᱤᱱᱤᱥ ᱵᱟᱞᱮ ᱡᱚᱢᱟ᱾ ᱟᱨ ᱛᱮᱦᱮᱧ ᱜᱮ ᱞᱟᱥᱴ ᱫᱤᱱ ᱛᱟᱞᱮ, ᱟᱨ ᱜᱟᱯᱟ ᱢᱮᱭᱟᱝ ᱠᱷᱚᱡ ᱢᱟ ᱥᱩᱱᱩᱢ ᱡᱤᱱᱤᱥ ᱠᱚ ᱡᱚᱢ ᱵᱟᱭ ᱜᱟᱱᱚᱜᱼᱟ᱾ ᱟᱨ ᱵᱷᱟᱸᱰᱟᱱᱚᱜ ᱞᱟᱹᱜᱤᱫ ᱠᱚ, ᱟᱨ ᱛᱮᱦᱮᱧ ᱠᱚ ᱫᱤᱱᱮᱜᱼᱟ, ᱛᱚ ᱜᱟᱯᱟ ᱠᱷᱚᱡ ᱫᱚ ᱛᱟᱵᱚᱱ ᱡᱚᱢᱟᱜ ᱠᱚ ᱡᱚᱢ ᱵᱟᱭ ᱜᱟᱱᱚᱜᱼᱟ, ᱢᱟᱱᱮ ᱥᱩᱱᱩᱢ ᱡᱤᱱᱤᱥ ᱠᱚ, ᱵᱟᱲᱟᱭ ᱜᱮᱭᱟᱵᱚᱱ ᱟᱵᱚ ᱢᱟ᱾ ᱟᱨ ᱱᱚᱣᱟ ᱠᱚ ᱛᱟᱵᱚᱱ ᱯᱟᱯᱲᱤ᱾ ᱟᱨ ᱤᱧ ᱫᱚ ᱫᱟᱠᱟᱧ ᱡᱚᱢᱟ᱾ ᱯᱩᱨᱟᱹ ᱯᱩᱨᱤ 2 ᱜᱷᱚᱱᱴᱟ ᱢᱟᱨᱠᱮᱴᱤᱝ ᱦᱩᱭᱱᱟ᱾ ᱟᱨ ᱴᱷᱮᱞᱟ ᱵᱟᱞᱟ ᱯᱟᱯᱲᱤ ᱛᱤᱱᱟᱹᱜ ᱵᱮᱥ ᱥᱤᱵᱤᱞᱟ, ᱧᱮᱞᱟᱵᱚᱱ ᱠᱟᱹᱡ ᱴᱮᱥᱴ ᱵᱟᱲᱟ ᱠᱟᱛᱮᱫ᱾ ᱯᱟᱯᱲᱤᱧ ᱡᱚᱢᱮᱜᱼᱟ ᱤᱧᱟᱹᱜ ᱵᱟᱠᱷᱨᱟ᱾ ᱦᱚᱸ᱾ ᱱᱚᱣᱟ ᱫᱚ ᱪᱮᱫ ᱠᱟᱱ ᱛᱟᱢᱟ? ᱡᱚᱢ ᱢᱮ᱾ ᱤᱧᱟᱹᱜ ᱵᱟᱠᱷᱨᱟ ᱫᱚ ᱛᱟᱵᱚᱱᱤᱧ ᱡᱚᱢ ᱠᱮᱜᱼᱟ᱾ ᱜᱚᱴᱟ ᱫᱤᱱ ᱠᱷᱮᱞᱟ ᱟᱨ ᱜᱟᱹᱰᱤ ᱨᱮᱫᱚ ᱡᱟᱹᱯᱤᱫ ᱥᱟᱱᱟᱭᱟ ᱫᱚᱢᱮ᱾ ᱚᱱᱟ ᱯᱩᱨᱟᱹᱭ ᱡᱟᱹᱯᱤᱫ ᱟᱠᱟᱫ ᱪᱤᱠᱩ ᱜᱟᱹᱰᱤ ᱨᱮ᱾ ᱫᱟᱠᱟ ᱠᱚᱭ ᱤᱥᱤᱱᱮᱜᱼᱟ᱾ ᱜᱮᱥ ᱛᱮ ᱪᱚᱸᱫᱟᱭ ᱛᱟᱦᱮᱱ ᱫᱚ᱾ ᱵᱟᱨ ᱦᱚᱲ ᱥᱩᱢᱩᱝ ᱫᱚ ᱜᱮᱥ ᱛᱮᱜᱮ ᱞᱟᱜᱮᱜᱼᱟ᱾ ᱟᱨ ᱥᱚᱢᱚᱭ ᱠᱚ ᱛᱟᱦᱮᱱ ᱠᱷᱟᱡ ᱚᱱᱠᱟ ᱟᱵᱚ ᱫᱚ ᱠᱚᱭᱞᱟ ᱠᱚᱛᱮ ᱵᱚ ᱤᱥᱤᱱ ᱵᱟᱲᱟᱭ ᱜᱮᱭᱟ᱾ ᱦᱳᱭ, ᱤᱥᱤᱱ ᱵᱟᱲᱟᱭ ᱜᱮᱭᱟ ᱵᱚ᱾ ᱛᱚ ᱱᱤᱛᱚᱜ ᱜᱮᱥ ᱛᱮᱜᱮ ᱠᱟᱹᱡ ᱥᱩᱵᱤᱫᱷᱟᱜᱼᱟ, ᱠᱟᱹᱡ ᱞᱟᱜᱮ ᱫᱷᱟᱨᱟᱜᱼᱟ᱾ ᱩᱱᱤ ᱫᱚ ᱠᱟᱹᱡ ᱞᱟᱜᱮ ᱛᱮ ᱡᱚᱢ ᱵᱟᱲᱟ ᱪᱮᱫ? ᱱᱚᱣᱟ ᱫᱚ ᱪᱮᱫ ᱠᱟᱱ ᱛᱟᱭᱟ? ᱪᱮᱫ ᱠᱟᱱᱟ? ᱱᱚᱝᱠᱟᱱᱟᱜ ᱯᱮ ᱧᱮᱞ ᱟᱠᱟᱫ? ᱱᱚᱝᱠᱟᱱᱟᱜ ᱛᱟᱵᱚᱱ? ᱱᱚᱣᱟ ᱵᱷᱤᱛᱤᱨ ᱨᱮ ᱪᱮᱫ ᱠᱚ ᱛᱟᱦᱮᱱᱟ ᱪᱚᱝ? ᱜᱤᱫᱽᱨᱟᱹ᱾ ᱛᱤ᱾ ᱛᱤ ᱛᱮᱦᱚᱸ ᱵᱟᱭ ᱚᱪᱚᱜᱚᱜ ᱠᱟᱱᱟ ᱱᱚᱣᱟ, ᱪᱤᱠᱟᱢ ᱚᱪᱚᱜᱟ? ᱦᱮᱸ? ᱟᱹᱰᱤ ᱠᱚᱥᱴᱚ ᱜᱮᱭᱟ ᱱᱚᱝᱠᱟᱱᱟᱜ ᱚᱪᱚᱜ ᱫᱚ᱾ ᱟᱫᱚ ᱤᱧ ᱫᱩᱧ ᱢᱚᱱᱮᱭᱮᱫᱼᱟ ᱜᱮᱨ ᱛᱤᱧ ᱚᱪᱚᱜᱟ ᱱᱚᱣᱟ ᱫᱚ᱾ ᱦᱟᱯᱮ, ᱦᱟᱯᱮ, ᱯᱟᱞᱮ ᱠᱷᱤᱞᱳᱱᱟ ᱦᱮᱱᱟᱜ ᱱᱚᱣᱟ ᱨᱮ᱾ ᱟᱪᱪᱷᱟ᱾ ᱵᱟᱹᱦᱩ ᱪᱟᱠᱩ ᱟᱹᱜᱩ ᱟᱹᱫᱤᱧᱟ ᱜᱟᱹᱰᱤ ᱨᱮᱱᱟᱜ ᱱᱚᱣᱟ ᱵᱟᱭᱤᱠ ᱪᱟᱹᱵᱤ᱾ ᱛᱚ ᱱᱚᱣᱟ ᱤᱧᱟᱹᱜ ᱵᱟᱭᱤᱠ ᱥᱟᱶᱛᱮ ᱱᱚᱣᱟ ᱪᱟᱠᱩ ᱫᱚ ᱛᱟᱵᱚᱱ ᱛᱟᱦᱮᱱ ᱜᱮᱭᱟ᱾ ᱟᱨ ᱱᱚᱰᱮᱧ ᱵᱷᱩᱜᱟᱹᱜᱟ ᱟᱨ ᱜᱮᱫᱟ᱾ ᱣᱟᱣ, ᱪᱮᱫ ᱧᱟᱢ ᱟᱠᱟᱱᱟ? ᱢᱤᱫᱴᱤᱡ ᱦᱚᱯᱚᱱ ᱦᱚᱯᱚᱱ ᱵᱚᱞ ᱧᱟᱢ ᱟᱠᱟᱱᱟ᱾ ᱵᱚᱞ, ᱱᱚᱜᱼᱚᱭ ᱧᱮᱞ ᱫᱟᱲᱮᱭᱟᱜᱼᱟ ᱵᱚᱱ᱾ ᱟᱨ ᱯᱩᱱᱭᱟᱹ ᱱᱚᱜᱼᱚ ᱱᱚᱝᱠᱟᱱᱟᱜ ᱡᱚᱢᱟᱜ ᱠᱚ, ᱪᱮᱫ ᱠᱚ ᱱᱚᱜᱼᱚ ᱱᱚᱝᱠᱟᱱᱟᱜ ᱡᱚᱢᱟᱜ, ᱯᱩᱱᱭᱟᱹ ᱪᱷᱳᱴᱟ ᱪᱷᱳᱴᱟ ᱜᱟᱹᱰᱤ ᱛᱟᱢ, ᱪᱷᱳᱴᱟ ᱪᱷᱳᱴᱟ᱾ ᱟᱨ ᱱᱚᱜᱼᱚᱭ ᱛᱟᱵᱚᱱ ᱵᱮᱴᱟᱜ ᱜᱟᱹᱰᱤ, ᱟᱨ ᱱᱚᱣᱟ ᱫᱚ ᱴᱨᱮᱱ ᱜᱟᱹᱰᱤ ᱠᱟᱱᱟ, ᱟᱨ ᱱᱚᱣᱟ ᱫᱚ ᱚᱱᱟ ᱪᱮᱫ ᱢᱟᱱᱮ ᱚᱱᱟ ᱠᱚᱯᱞᱮᱱ ᱜᱟᱹᱰᱤ ᱠᱚ ᱞᱮᱠᱟ ᱦᱮᱱᱟᱜᱼᱟ᱾ ᱱᱚᱜᱼᱚᱭ ᱛᱟᱵᱚᱱ ᱠᱚᱯᱞᱮᱱ ᱜᱟᱹᱰᱤ ᱠᱚ ᱞᱮᱠᱟ, ᱟᱨ ᱱᱚᱣᱟ ᱫᱚ ᱴᱨᱮᱱ ᱜᱟᱹᱰᱤ, ᱟᱨ ᱱᱚᱜᱼᱚᱭ ᱛᱟᱭ ᱵᱚᱞ᱾ ᱟᱹᱰᱤ ᱰᱷᱮᱨ ᱛᱮᱦᱮᱧ ᱫᱚᱭ ᱦᱟᱛᱟᱣ ᱠᱮᱜᱼᱟ ᱪᱤᱠᱩ, ᱦᱮᱸ ᱥᱮ? ᱟᱹᱰᱤ ᱰᱷᱮᱨᱮᱢ ᱦᱟᱛᱟᱣ ᱠᱮᱜᱼᱟ ᱵᱟᱝ? ᱟᱫᱚ ᱱᱚᱝᱠᱟᱱᱟᱜ ᱦᱩᱰᱤᱧ ᱦᱩᱰᱤᱧᱟᱜ ᱠᱚᱜᱮᱞᱤᱧ ᱦᱟᱛᱟᱣᱮᱭᱟ, ᱢᱟᱨᱟᱝᱟᱜ ᱠᱚᱫᱚ ᱥᱚᱸᱜᱮ ᱨᱟᱹᱯᱩᱫᱟᱭ, ᱜᱤᱫᱽᱨᱟᱹ ᱴᱷᱮᱡ ᱫᱚ ᱵᱟᱭ ᱛᱟᱦᱮᱱᱟ, ᱚᱱᱟ ᱞᱟᱹᱜᱤᱫ ᱵᱟᱠᱷᱟᱡ ᱠᱷᱚᱨᱪᱟ ᱥᱟᱨᱵᱟᱨ ᱢᱟᱨᱟᱝᱟᱜ ᱡᱤᱱᱤᱥ ᱠᱚ ᱦᱟᱛᱟᱣ ᱠᱷᱟᱡ᱾ ᱛᱚ ᱦᱩᱰᱤᱧ ᱦᱩᱰᱤᱧᱟᱜ ᱠᱚᱜᱮᱞᱤᱧ ᱦᱟᱛᱟᱣ ᱵᱟᱲᱟᱭᱟ᱾ ᱟᱫᱚ ᱱᱮ ᱠᱷᱮᱞ ᱢᱮ ᱱᱮ᱾ ᱛᱚ